ᱠᱚᱢ ᱤᱭᱟᱹᱨᱮ, ᱠᱚᱢ ᱮᱡᱽ ᱨᱮ ᱟᱵᱚ ᱵᱚᱱ ᱵᱚᱸᱜᱟ ᱛᱟᱞᱟᱜ ᱠᱟᱱᱟ, ᱚᱱᱟᱜᱮ ᱟᱹᱰᱤ ᱫᱩᱠ ᱵᱩᱡᱷᱟᱹᱜ ᱠᱟᱱᱟ᱾ ᱟᱵᱚ ᱵᱚᱸᱜᱟ ᱛᱟᱞᱟᱜ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ ᱱᱚᱣᱟ, ᱟᱹᱞᱤᱧ ᱱᱚᱣᱟ ᱞᱤᱧ ᱵᱩᱡᱷᱟᱹᱣᱟ, ᱯᱟᱞᱮᱱ ᱟᱵᱚ ᱫᱚ ᱧᱩ ᱠᱚᱜᱮ ᱵᱚᱱ ᱵᱟᱹᱲᱛᱤ ᱤᱫᱤ ᱠᱟᱛᱮ ᱯᱟᱞᱮᱱ ᱠᱚᱢ ᱮᱡᱽ ᱨᱮᱵᱚᱱ ᱵᱚᱸᱜᱟ ᱛᱟᱞᱟᱜ ᱠᱟᱱᱟ᱾ ᱛᱚ ᱟᱹᱞᱤᱧ ᱱᱚᱣᱟ ᱞᱤᱧ ᱱᱮᱦᱚᱨᱚᱜᱼᱟ ᱫᱤᱥᱚᱢ ᱯᱟᱲᱟ ᱵᱚᱭᱦᱟ ᱠᱚᱴᱷᱮᱱ, ᱵᱩᱦᱤᱱ ᱠᱚᱴᱷᱮᱱ, ᱦᱟᱺᱰᱤ ᱢᱟ ᱟᱵᱚᱣᱟᱜ ᱵᱚᱸᱜᱟ ᱵᱩᱨᱩ ᱨᱮᱭᱟᱜ ᱠᱟᱱᱟ, ᱠᱤᱱᱛᱩ ᱵᱚᱸᱜᱟ ᱵᱩᱨᱩ ᱴᱷᱮᱱ ᱜᱮᱵᱚᱱ ᱪᱚᱰᱚᱨ ᱢᱟ᱾ ᱟᱨ ᱵᱚᱸᱜᱟ ᱵᱩᱨᱩ ᱥᱟᱨᱮᱡ ᱡᱟᱦᱟᱸ ᱛᱤᱱᱟᱹᱜ ᱟᱵᱚ ᱵᱚᱱ ᱧᱩ ᱵᱮᱵᱷᱟᱨ ᱨᱮᱭᱟᱜ ᱠᱟᱛᱷᱟ, ᱤᱱᱟᱹᱜ ᱵᱚᱱ ᱵᱮᱵᱷᱟᱨ ᱢᱟ᱾ ᱦᱟᱴ ᱵᱟᱴ ᱡᱟᱛᱨᱟ ᱯᱟᱛᱟ ᱫᱚ ᱟᱞᱚᱵᱚᱱ ᱧᱩᱭ ᱢᱟ᱾ ᱟᱨ ᱱᱟᱯᱟᱭ ᱛᱮᱜᱮ ᱟᱵᱚᱣᱟᱜ ᱡᱤᱣᱤ ᱡᱤᱵᱚᱱ ᱵᱚᱱ ᱠᱷᱟᱸᱰᱟᱣ ᱢᱟ᱾ ᱟᱠᱚᱣᱟᱜ ᱢᱟᱱᱮ ᱦᱟᱨᱟᱦᱟᱨᱤ ᱵᱚᱭᱚᱥ ᱱᱟᱦᱟᱜ ᱡᱟᱦᱟᱸ ᱵᱚᱱ ᱧᱮᱞᱮᱜᱼᱟ, ᱢᱟᱱᱮ ᱠᱚᱢ ᱥᱮ ᱠᱚᱢ 70-80 ᱦᱤᱡᱩᱜ ᱠᱟᱱᱟ, ᱟᱵᱚᱣᱟᱜ ᱫᱚ ᱦᱤᱡᱩᱜ ᱠᱟᱱᱟ 40-50 ᱦᱤᱡᱩᱜ ᱠᱟᱱᱟ᱾ ᱤᱧ ᱫᱩᱧ ᱢᱮᱱᱮᱜᱼᱟ, ᱟᱞᱚ ᱵᱚ ᱰᱷᱮᱨᱚᱜ ᱢᱟ, ᱜᱩᱡᱩᱜ ᱥᱚᱝᱠᱷᱟ ᱠᱚᱢᱚᱜ ᱢᱟ, ᱢᱟᱨᱟᱝ ᱵᱩᱨᱩ ᱦᱤᱨᱞᱟᱹ ᱛᱮ ᱟᱞᱚ ᱵᱚ ᱪᱟᱞᱟᱜ ᱢᱟ, ᱞᱟᱥᱴᱤᱝ ᱧᱚᱜᱚᱜ ᱢᱟ ᱵᱚ, ᱵᱤᱥᱛᱤ ᱫᱤᱱ ᱵᱟᱧᱪᱟᱣ ᱵᱚ ᱛᱟᱦᱮᱱ ᱢᱟ᱾ ᱟᱨ ᱡᱟᱦᱟᱸᱭ ᱠᱚ ᱢᱮᱱᱟᱜ ᱠᱚᱣᱟ ᱢᱟᱨᱟᱝ ᱢᱟᱨᱟᱝ ᱜᱚᱢᱠᱮ ᱠᱚ, ᱟᱨ ᱵᱟᱠᱷᱟᱱ ᱱᱤᱛᱚᱜ ᱨᱮᱱ ᱵᱟᱹᱵᱩ ᱜᱤᱫᱽᱨᱟᱹ ᱠᱚ, ᱥᱚᱢᱟᱡᱽ ᱞᱟᱹᱜᱤᱫ ᱠᱟᱹᱴᱤᱡ ᱠᱟᱹᱢᱤ ᱦᱚᱴᱚ ᱠᱟᱛᱮ ᱠᱚ ᱪᱟᱞᱟᱜ ᱢᱟ᱾ ᱩᱢᱟᱨᱚᱝᱜᱚ ᱜᱷᱟᱴ ᱟᱨ ᱞᱳᱣᱟ ᱞᱚᱲᱮ ᱜᱷᱟᱴ ᱨᱮ ᱛᱩᱯᱩᱱᱟᱹᱭ ᱦᱩᱭ ᱥᱟᱹᱛ ᱮᱱᱟ᱾ ᱡᱟᱝ ᱵᱟᱦᱟ ᱛᱩᱯᱩᱱᱟᱹᱭ ᱦᱩᱭ ᱥᱟᱹᱛ ᱮᱱᱟ᱾ ᱡᱚᱛᱚ ᱦᱚᱲ ᱜᱮᱯᱮ ᱵᱟᱲᱟᱭᱟ, ᱠᱮᱣᱚᱱᱡᱷᱚᱨ ᱨᱮᱱᱟᱝ, ᱳᱰᱤᱥᱟ ᱯᱚᱱᱚᱛ ᱠᱮᱣᱚᱱᱡᱷᱚᱨ ᱦᱚᱱᱚᱛ ᱨᱮᱱᱟᱜ ᱟᱱᱫᱚᱯᱩᱨ ᱵᱚᱱᱚᱛ ᱢᱟᱹᱨᱥᱟᱹᱯᱟᱲ ᱢᱩᱠᱟᱹᱢ ᱩᱢᱟᱨᱚᱝᱜᱚ ᱜᱷᱟᱴ ᱟᱨ ᱜᱷᱚᱥᱤᱯᱩᱨᱟᱹ ᱵᱚᱱᱚᱛ ᱨᱮᱱᱟᱝ ᱞᱳᱣᱟ ᱞᱚᱲᱮ ᱜᱷᱟᱴ, ᱵᱟᱝᱢᱟ ᱴᱤᱠᱨᱟᱹ ᱢᱩᱠᱟᱹᱢ ᱞᱳᱣᱟ ᱞᱚᱲᱮ ᱜᱷᱟᱴ ᱨᱮ ᱦᱚᱞᱟᱱᱚᱜ ᱡᱟᱝ ᱵᱟᱦᱟ ᱛᱩᱯᱩ ᱦᱩᱭ ᱥᱟᱹᱛ ᱮᱱᱟ᱾ ᱚᱱᱟ ᱴᱚᱴᱷᱟ ᱨᱮ ᱡᱟᱦᱟᱸ ᱛᱤᱱᱟᱹᱜ ᱠᱚ ᱜᱚᱡ ᱜᱩᱨ ᱟᱠᱟᱱ, ᱩᱱᱠᱩᱣᱟᱜ ᱡᱟᱝ ᱵᱟᱦᱟ ᱥᱮᱨᱢᱟ ᱨᱮ ᱢᱤᱫ ᱫᱷᱟᱣ ᱱᱚᱣᱟ ᱜᱷᱟᱴ ᱠᱚᱨᱮ ᱛᱩᱯᱩ ᱦᱩᱭᱩᱜᱼᱟ᱾ ᱚᱸᱰᱮ ᱧᱮᱞ ᱞᱮᱱᱟ ᱟᱭᱢᱟ ᱜᱟᱱ ᱡᱟᱭᱜᱟ ᱠᱷᱚᱱ ᱡᱟᱦᱟᱸ ᱛᱤᱱᱟᱹᱜ ᱠᱚ ᱜᱚᱡ ᱜᱩᱨ ᱟᱠᱟᱱᱟ, ᱩᱱᱠᱩᱣᱟᱜ ᱡᱟᱝ ᱵᱟᱦᱟ ᱱᱚᱣᱟ ᱵᱟᱨᱭᱟ ᱜᱷᱟᱴ ᱨᱮ ᱦᱚᱞᱟ ᱛᱩᱯᱩ ᱦᱩᱭ ᱞᱮᱱᱟ᱾ ᱟᱨ ᱚᱱᱟ ᱨᱮ ᱦᱟᱡᱟᱨ ᱦᱟᱡᱟᱨ ᱦᱚᱲ ᱦᱮᱡ ᱠᱟᱛᱮ ᱠᱚ ᱥᱟᱹᱢᱤᱞ ᱞᱮᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱧᱚᱜ ᱞᱮᱜᱮ᱾ ᱱᱚᱣᱟ ᱟᱹᱞᱤᱧᱟᱜ ᱧᱩᱛᱩᱢ ᱫᱚ ᱯᱩᱨᱱᱚ ᱪᱚᱱᱫᱨᱚ ᱦᱮᱢᱵᱨᱚᱢ, ᱟᱨ ᱟᱹᱛᱩ ᱢᱟᱹᱡᱷᱤ ᱞᱮᱠᱟ ᱛᱮᱦᱚᱸ ᱢᱮᱱᱟᱜ ᱞᱤᱧᱟ ᱡᱷᱤᱠᱯᱤᱴᱟᱹ ᱢᱟᱹᱡᱷᱤ ᱵᱟᱵᱟ᱾ ᱱᱚᱰᱮ ᱱᱚᱣᱟ ᱠᱩᱢᱩᱴ ᱨᱮ ᱪᱤᱞᱤ ᱢᱮᱱᱟᱜ ᱵᱤᱱᱟ? ᱱᱚᱣᱟ ᱠᱩᱢᱩᱴ ᱨᱮ ᱢᱮᱱᱟᱜ ᱞᱤᱧᱟ ᱱᱮᱥ ᱥᱟᱞᱟᱜ ᱛᱮ ᱱᱚᱜᱼᱚᱭ ᱱᱟᱦᱟᱜ ᱦᱩᱭᱱᱟ, ᱱᱟᱦᱟᱜ 4 ᱥᱮᱨᱢᱟ ᱨᱮ ᱱᱟᱦᱟᱜ ᱞᱮᱵᱮᱫ ᱠᱮᱜᱼᱟᱭ᱾ ᱟᱹᱞᱤᱧ ᱫᱚ ᱱᱚᱰᱮ ᱫᱚ ᱜᱷᱟᱴ ᱯᱟᱨᱜᱟᱱᱟ ᱞᱮᱠᱟᱛᱮ ᱢᱮᱱᱟᱜ ᱟᱠᱟᱫ ᱞᱤᱧᱟ᱾ ᱪᱮᱫ ᱵᱤᱱ ᱢᱮᱱᱟ ᱛᱮᱦᱮᱧᱟᱜ ᱡᱮ ᱱᱚᱣᱟ ᱛᱩᱯᱩ ᱠᱟᱹᱢᱤ ᱦᱚᱨᱟ ᱤᱫᱤ ᱠᱟᱛᱮ? ᱟᱹᱞᱤᱧ ᱛᱮᱦᱮᱧ ᱱᱚᱣᱟ ᱛᱩᱯᱩ ᱠᱟᱹᱢᱤ ᱤᱫᱤ ᱠᱟᱛᱮ ᱞᱤᱧ ᱢᱮᱱᱟ, ᱱᱩᱠᱩ ᱱᱚᱰᱮ ᱡᱟᱦᱟᱸ ᱟᱞᱮ ᱠᱚᱢᱤᱴᱤ ᱨᱮᱱ ᱠᱚᱲᱟ ᱠᱚ ᱢᱮᱱᱟᱜ ᱠᱚᱣᱟ, ᱡᱟᱦᱳ ᱩᱱᱠᱩ ᱟᱹᱰᱤ ᱨᱟᱹᱥᱠᱟᱹ ᱥᱟᱛᱞᱟᱜ ᱠᱚ ᱠᱟᱹᱢᱤ ᱠᱟᱱᱟ᱾ ᱟᱞᱮ ᱵᱷᱤᱛᱨᱤ ᱨᱮ ᱱᱚᱝᱠᱟ ᱪᱮᱫ ᱟᱱᱟᱴ ᱮᱴᱠᱮᱴᱚᱬᱮ ᱪᱮᱫ ᱦᱚᱸ ᱵᱟᱝᱟ᱾ ᱱᱟᱯᱟᱭ ᱵᱩᱡᱷᱟᱹᱣ ᱪᱮᱛᱟᱱ ᱛᱮᱜᱮ ᱠᱟᱹᱢᱤ ᱦᱩᱭᱩᱜ ᱠᱟᱱᱟ᱾ ᱚᱱᱟᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱤᱧ ᱮᱢᱟ ᱠᱚ ᱠᱟᱱᱟ ᱠᱚᱢᱤᱴᱤ ᱠᱚᱲᱟ ᱠᱚ᱾ ᱟᱨ ᱡᱟᱦᱟᱸ ᱜᱮ ᱟᱞᱮ ᱢᱮᱱᱟᱜ ᱞᱮᱭᱟ, ᱱᱚᱣᱟ ᱠᱚᱨᱢᱚᱠᱚᱨᱛᱟ ᱡᱟᱦᱟᱱᱟᱜ ᱢᱟᱨᱟᱝ ᱢᱟᱨᱟᱝ ᱴᱷᱟᱶ ᱠᱚᱨᱮ ᱢᱮᱱᱟᱜ ᱵᱚᱱᱟ, ᱡᱚᱜᱽ ᱯᱟᱨᱜᱟᱱᱟ ᱟᱨ ᱢᱟᱹᱡᱷᱤ ᱵᱟᱵᱟ ᱠᱚ, ᱡᱚᱛᱚ ᱦᱚᱲᱟᱜ ᱜᱚᱲᱚ ᱥᱚᱦᱚᱫ ᱛᱮ ᱡᱟᱦᱟᱸ ᱟᱹᱰᱤ ᱱᱟᱯᱟᱭ ᱜᱮ ᱦᱩᱭᱩᱜ ᱠᱟᱱᱟ᱾ ᱱᱚᱣᱟ ᱠᱟᱹᱢᱤ ᱦᱚᱨᱟ ᱫᱚ ᱛᱮᱦᱮᱧ ᱫᱷᱟᱹᱨᱤᱡ ᱜᱮ ᱪᱮ ᱜᱟᱯᱟ ᱫᱷᱟᱹᱨᱤᱡ ᱜᱮ ᱦᱩᱭᱩᱜᱼᱟ? ᱛᱮᱦᱮᱧ ᱦᱟᱹᱨᱤᱡ ᱜᱮ ᱛᱮᱦᱮᱧ ᱱᱚᱣᱟ ᱠᱟᱹᱢᱤ ᱦᱚᱨᱟ ᱫᱚ ᱱᱟᱜ, ᱛᱮᱦᱮᱧᱟᱜ ᱫᱤᱱ ᱫᱚ ᱛᱮᱦᱮᱧ ᱦᱟᱹᱨᱤᱡ ᱜᱮ᱾ ᱟᱨ ᱪᱮᱫ ᱵᱤᱱ ᱢᱮᱛᱟ ᱠᱚᱣᱟ ᱫᱤᱥᱚᱢ ᱦᱚᱲ ᱠᱚ, ᱪᱮᱫ ᱱᱚᱣᱟ ᱵᱤᱥᱚᱭ ᱛᱮᱵᱤᱱ ᱢᱮᱛᱟ ᱠᱚᱣᱟ? ᱫᱤᱥᱚᱢ ᱦᱚᱲ ᱠᱚᱫᱚ ᱱᱚᱣᱟ ᱞᱤᱧ ᱢᱮᱛᱟ ᱠᱚᱣᱟ, ᱡᱮᱢᱚᱱ ᱟᱵᱚ ᱱᱚᱜᱼᱚᱭ ᱠᱚᱢ ᱤᱭᱟᱹᱨᱮ, ᱠᱚᱢ ᱮᱡᱽ ᱨᱮ ᱟᱵᱚ ᱵᱚᱱ ᱵᱚᱸᱜᱟ ᱛᱟᱞᱟᱜ ᱠᱟᱱᱟ, ᱚᱱᱟᱜᱮ ᱟᱹᱰᱤ ᱫᱩᱠ ᱵᱩᱡᱷᱟᱹᱜ ᱠᱟᱱᱟ᱾ ᱟᱵᱚ ᱵᱚᱸᱜᱟ ᱛᱟᱞᱟᱜ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ ᱱᱚᱣᱟ, ᱟᱹᱞᱤᱧ ᱱᱚᱣᱟ ᱞᱤᱧ ᱵᱩᱡᱷᱟᱹᱣᱟ, ᱯᱟᱞᱮᱱ ᱟᱵᱚ ᱫᱚ ᱧᱩ ᱠᱚᱜᱮ ᱵᱚᱱ ᱵᱟᱹᱲᱛᱤ ᱤᱫᱤ ᱠᱟᱛᱮ ᱯᱟᱞᱮᱱ ᱠᱚᱢ ᱮᱡᱽ ᱨᱮᱵᱚᱱ ᱵᱚᱸᱜᱟ ᱛᱟᱞᱟᱜ ᱠᱟᱱᱟ᱾ ᱛᱚ ᱟᱹᱞᱤᱧ ᱱᱚᱣᱟ ᱞᱤᱧ ᱱᱮᱦᱚᱨᱚᱜᱼᱟ ᱫᱤᱥᱚᱢ ᱯᱟᱲᱟ ᱵᱚᱭᱦᱟ ᱠᱚᱴᱷᱮᱱ, ᱵᱩᱦᱤᱱ ᱠᱚᱴᱷᱮᱱ, ᱦᱟᱺᱰᱤ ᱢᱟ ᱟᱵᱚᱣᱟᱜ ᱵᱚᱸᱜᱟ ᱵᱩᱨᱩ ᱨᱮᱭᱟᱜ ᱠᱟᱱᱟ, ᱠᱤᱱᱛᱩ ᱵᱚᱸᱜᱟ ᱵᱩᱨᱩ ᱴᱷᱮᱱ ᱜᱮᱵᱚᱱ ᱪᱚᱰᱚᱨ ᱢᱟ᱾ ᱟᱨ ᱵᱚᱸᱜᱟ ᱵᱩᱨᱩ ᱥᱟᱨᱮᱡ ᱡᱟᱦᱟᱸ ᱛᱤᱱᱟᱹᱜ ᱟᱵᱚ ᱵᱚᱱ ᱧᱩ ᱵᱮᱵᱷᱟᱨ ᱨᱮᱭᱟᱜ ᱠᱟᱛᱷᱟ, ᱤᱱᱟᱹᱜ ᱵᱚᱱ ᱵᱮᱵᱷᱟᱨ ᱢᱟ᱾ ᱦᱟᱴ ᱵᱟᱴ ᱡᱟᱛᱨᱟ ᱯᱟᱛᱟ ᱫᱚ ᱟᱞᱚᱵᱚᱱ ᱧᱩᱭ ᱢᱟ᱾ ᱟᱨ ᱱᱟᱯᱟᱭ ᱛᱮᱜᱮ ᱟᱵᱚᱣᱟᱜ ᱡᱤᱣᱤ ᱡᱤᱵᱚᱱ ᱵᱚᱱ ᱠᱷᱟᱸᱰᱟᱣ ᱢᱟ᱾ ᱟᱹᱞᱤᱧ ᱯᱟᱦᱴᱟ ᱠᱷᱚᱱ ᱫᱚ ᱱᱚᱣᱟ ᱱᱮᱦᱚᱨ ᱞᱤᱧ ᱮᱢᱟ ᱠᱚ ᱠᱟᱱᱟ᱾ ᱯᱟᱹᱨᱟᱹ ᱦᱟᱸᱥᱫᱟ, ᱢᱤᱥᱚᱱ ᱥᱟᱨᱱᱟ ᱠᱤᱧᱡᱷᱤᱨ ᱯᱨᱮᱥᱤᱰᱮᱱᱴ᱾ ᱟᱫᱚ ᱱᱚᱣᱟ ᱞᱳᱣᱟ ᱞᱳᱲᱮ ᱛᱩᱯᱩᱱᱟᱹᱭ ᱜᱷᱟᱴ ᱯᱟᱦᱴᱟ ᱠᱷᱚᱱ ᱫᱚ ᱟᱰᱵᱷᱟᱭᱡᱚᱨ ᱞᱮᱠᱟᱛᱮ ᱢᱮᱱᱟᱜ ᱞᱤᱧᱟ᱾ ᱛᱚ ᱜᱚᱢᱠᱮ, ᱛᱮᱦᱮᱧᱟᱜ ᱠᱟᱹᱢᱤ ᱦᱚᱨᱟ ᱤᱫᱤ ᱠᱟᱛᱮ ᱞᱟᱹᱭ ᱵᱤᱱ᱾ ᱛᱮᱦᱮᱧ ᱢᱟ ᱱᱚᱜᱼᱚᱭ ᱟᱵᱚ ᱢᱤᱫ ᱥᱮᱨᱢᱟ ᱨᱮ ᱱᱟᱦᱟᱜ ᱠᱮᱣᱚᱱᱡᱷᱚᱨ ᱡᱤᱞᱟ ᱨᱮᱫᱚ ᱰᱤᱥᱮᱢᱵᱚᱨ 30 ᱠᱚ ᱴᱷᱟᱹᱣᱠᱟᱹ ᱞᱮᱫᱼᱟ ᱦᱟᱲᱟᱢ ᱠᱚ᱾ ᱱᱤᱛᱚᱜ ᱫᱚ ᱡᱟᱦᱟᱸ ᱠᱚᱨᱮ ᱜᱮ ᱜᱷᱟᱴ ᱵᱮᱱᱟᱣ ᱠᱟᱱᱟ, ᱱᱟᱣᱟ ᱱᱟᱦᱟᱜ ᱵᱮᱱᱟᱣ ᱮᱱᱟ, ᱢᱟᱨᱟᱝ ᱜᱷᱟᱴ ᱠᱚ ᱡᱟᱦᱟᱸ ᱛᱟᱦᱮᱸ ᱞᱮᱱᱟ, ᱚᱱᱟ ᱦᱤᱥᱟᱹᱵ ᱛᱮᱜᱮ ᱡᱚᱛᱚ ᱰᱤᱥᱮᱢᱵᱚᱨ 30 ᱨᱮᱜᱮ ᱪᱟᱹᱞᱩ ᱟᱠᱟᱱᱟ᱾ ᱟᱨ ᱛᱮᱦᱮᱧ ᱢᱤᱫ ᱫᱤᱱ ᱵᱷᱳᱨ ᱜᱮ ᱱᱚᱰᱮ ᱡᱟᱝ ᱵᱟᱦᱟ ᱡᱚᱵᱮ ᱦᱩᱭᱩᱜᱼᱟ᱾ ᱟᱨ ᱜᱟᱯᱟ ᱫᱚ ᱚᱲᱟᱜ ᱨᱮᱱᱟᱜ ᱠᱟᱹᱢᱤ ᱦᱚᱨᱟ ᱦᱟᱱᱛᱮ ᱠᱚ ᱧᱮᱞᱟ᱾ ᱛᱚ ᱜᱚᱢᱠᱮ, ᱢᱟᱲᱟᱝ ᱞᱮ ᱟᱸᱡᱚᱢ ᱞᱮᱫᱼᱟ ᱡᱮ ᱟᱵᱚ ᱚᱢᱟᱨᱚᱝᱜᱚ ᱢᱤᱫᱴᱟᱝ ᱜᱷᱟᱴ ᱛᱟᱦᱮᱸ ᱠᱟᱱᱟ, ᱚᱱᱟᱜᱮ, ᱟᱨ ᱱᱚᱰᱮ ᱥᱮᱠᱮᱱᱰ ᱜᱷᱟᱴ ᱛᱮᱦᱮᱧ ᱵᱚ ᱵᱮᱱᱟᱣ ᱠᱮᱜᱼᱟ᱾ ᱚᱸᱰᱮ ᱞᱮ ᱟᱸᱡᱚᱢ ᱞᱮᱫ ᱛᱟᱦᱮᱸᱫ ᱢᱟ ᱥᱮᱥᱚ ᱥᱳᱢᱵᱟᱨ, ᱟᱨ ᱱᱚᱰᱮ ᱰᱤᱥᱮᱢᱵᱚᱨ 30, ᱚᱱᱟ ᱵᱷᱤᱛᱨᱤ ᱯᱷᱚᱨᱚᱠ ᱠᱟᱹᱴᱤᱡ ᱱᱟᱥᱮᱱᱟᱜ ᱵᱤᱱ ᱞᱟᱹᱭᱟ᱾ ᱵᱟᱝᱟ, ᱚᱱᱟ ᱛᱟᱞᱟᱨᱮ ᱩᱱ ᱡᱚᱦᱚᱜ ᱫᱚ ᱡᱚᱛᱚ ᱢᱩᱠᱟᱹᱢ ᱜᱮ ᱢᱤᱫ ᱴᱷᱮᱱ ᱛᱟᱦᱮᱸ ᱠᱟᱱᱟ, ᱡᱚᱛᱚ ᱦᱟᱲᱟᱢ ᱠᱚᱠᱚ ᱵᱮᱱᱟᱣ ᱞᱮᱫᱼᱟ ᱢᱮᱥᱟ ᱠᱟᱛᱮ ᱜᱮ᱾ ᱩᱱ ᱡᱚᱦᱚᱜ ᱫᱚ ᱟᱵᱚ ᱢᱟᱹᱨᱥᱟᱹᱯᱟᱲ ᱢᱩᱠᱟᱹᱢ ᱜᱮ ᱛᱟᱦᱮᱸ ᱞᱮᱱᱟ᱾ ᱟᱨ ᱡᱚᱛᱚ ᱦᱟᱲᱟᱢ ᱠᱚ ᱢᱮᱥᱟ ᱞᱮᱱᱟ, ᱴᱟᱝᱜᱽᱨᱤᱭᱟᱯᱟᱲ ᱠᱷᱚᱱ ᱮᱦᱚᱵ ᱠᱟᱛᱮ ᱴᱤᱠᱨᱟᱹ ᱠᱷᱚᱱ ᱵᱩᱨᱩ ᱪᱮᱛᱟᱱ ᱠᱚ ᱡᱚᱛᱚ ᱢᱮᱥᱟ ᱠᱟᱛᱮ ᱠᱚ ᱵᱮᱱᱟᱣ ᱞᱮᱫᱼᱟ᱾ ᱛᱟᱭᱚᱢ ᱚᱱᱟ ᱢᱟᱹᱡᱷᱤ ᱨᱮ ᱪᱮᱫ ᱠᱚᱪᱚ ᱚᱱᱠᱟ ᱱᱟᱥᱮᱱᱟᱜ ᱦᱩᱭ ᱜᱚᱫ ᱮᱱᱟ᱾ ᱢᱩᱪᱟᱹᱫ ᱥᱳᱢᱵᱟᱨ ᱱᱟᱦᱟᱜ ᱰᱤᱥᱮᱢᱵᱚᱨ ᱥᱮᱥᱚ ᱥᱳᱢᱵᱟᱨ ᱡᱚᱵᱮᱭᱮᱱᱟ᱾ ᱮᱱᱠᱷᱟᱱ ᱮᱱ ᱨᱮᱦᱚᱸ ᱜᱮ ᱡᱮᱦᱮᱛᱩ ᱟᱠᱚ ᱠᱚ ᱵᱮᱱᱟᱣ ᱞᱮᱫᱼᱟ, ᱟᱠᱚ ᱦᱟᱲᱟᱢ ᱦᱚᱲ ᱠᱚ, ᱟᱠᱚ ᱜᱚᱢᱠᱮ ᱠᱚ ᱵᱷᱤᱛᱨᱤ ᱨᱮᱜᱮ ᱨᱟᱯᱟᱪᱟᱜ ᱠᱟᱹᱴᱤᱡ ᱛᱟᱦᱮᱸᱭᱮᱱᱟ ᱡᱮ ᱵᱟᱝᱟ, ᱟᱵᱚ ᱢᱟ ᱴᱷᱟᱹᱣᱠᱟᱹ ᱞᱮᱫᱼᱟ ᱵᱚ ᱰᱤᱥᱮᱢᱵᱚᱨ 30 ᱜᱮ, ᱟᱨ ᱱᱚᱣᱟ ᱥᱮᱥᱚ ᱥᱳᱢᱵᱟᱨ ᱫᱚ ᱚᱠᱟ ᱞᱮᱠᱟ? ᱮᱱᱠᱷᱟᱱ ᱢᱤᱫ ᱵᱟᱨ ᱥᱮᱨᱢᱟ ᱫᱚ ᱱᱚᱝᱠᱟ ᱜᱮ ᱟᱬᱜᱚ ᱵᱟᱲᱟ ᱦᱩᱭ ᱞᱮᱱᱟ᱾ ᱛᱟᱨᱯᱚᱨᱮ ᱚᱱᱟ ᱯᱚᱨᱮ ᱡᱟᱦᱳ ᱟᱨᱦᱚᱸ ᱛᱟᱭᱚᱢ ᱫᱚ 30 ᱨᱮᱜᱮ ᱟᱬᱜᱚ ᱦᱩᱭᱱᱟ᱾ ᱚᱱᱟ ᱯᱚᱨᱮ ᱠᱤᱪᱷᱤ ᱫᱤᱱ ᱢᱤᱫ ᱴᱷᱮᱱ ᱟᱬᱜᱚ ᱯᱚᱨᱮ ᱟᱨᱦᱚᱸ ᱱᱚᱛᱮ ᱠᱚ ᱵᱷᱟᱹᱵᱤ ᱠᱮᱜᱼᱟ ᱡᱮ ᱵᱟᱝᱟ, ᱰᱮᱢ ᱠᱚ ᱛᱚᱞᱚᱜ ᱠᱟᱱᱟ, ᱠᱤᱪᱷᱤ ᱚᱥᱩᱵᱤᱫᱷᱟ ᱦᱩᱭᱩᱜᱼᱟ᱾ ᱚᱱᱟ ᱤᱫᱤ ᱠᱟᱛᱮ ᱱᱚᱛᱮ ᱱᱚᱣᱟ ᱜᱷᱟᱴ ᱫᱚ ᱟᱨᱦᱚᱸ ᱱᱚᱣᱟ ᱴᱤᱠᱨᱟᱹ ᱢᱩᱠᱟᱹᱢ ᱯᱟᱦᱴᱟ ᱱᱚᱣᱟ ᱫᱚᱠᱚ ᱵᱮᱱᱟᱣ ᱨᱟᱠᱟᱵ ᱟᱠᱟᱜᱼᱟ᱾ ᱟᱫᱚ ᱡᱟᱦᱳ, ᱤᱧᱟᱹᱜ ᱯᱟᱦᱴᱟ ᱛᱮᱫᱚᱧ ᱢᱮᱱᱟ, ᱢᱩᱠᱟᱹᱢ ᱫᱚ ᱡᱟᱦᱟᱸ ᱨᱮᱜᱮ ᱵᱮᱱᱟᱣ ᱟᱠᱟᱱ, ᱟᱫᱚ ᱦᱚᱲ ᱫᱚ ᱧᱮᱞ ᱛᱮᱠᱚ ᱨᱟᱹᱥᱠᱟᱹᱜ ᱠᱟᱱᱟ, ᱟᱹᱰᱤ ᱥᱟᱸᱜᱮ ᱵᱚ ᱟᱬᱜᱚᱱ ᱠᱟᱱᱟ᱾ ᱤᱧᱟᱹᱜ ᱩᱭᱦᱟᱹᱨ ᱞᱮᱠᱟᱛᱮ ᱤᱧᱫᱩᱧ ᱢᱮᱱᱮᱫᱼᱟ, ᱟᱵᱚ ᱠᱚ ᱡᱮᱦᱮᱛᱩ ᱪᱷᱟᱹᱛᱤᱠ ᱠᱚ ᱧᱮᱞᱮᱫ ᱠᱚᱣᱟ, ᱟᱠᱚᱣᱟᱜ ᱢᱟᱱᱮ ᱦᱟᱨᱟᱦᱟᱨᱤ ᱵᱚᱭᱚᱥ ᱱᱟᱦᱟᱜ ᱡᱟᱦᱟᱸ ᱵᱚ ᱧᱮᱞᱮᱫᱼᱟ, ᱢᱟᱱᱮ ᱠᱚᱢ ᱥᱮ ᱠᱚᱢ 70-80 ᱦᱤᱡᱩᱜ ᱠᱟᱱᱟ, ᱟᱵᱚᱣᱟᱜ ᱫᱚ ᱦᱤᱡᱩᱜ ᱠᱟᱱᱟ 40-85 ᱦᱤᱡᱩᱜ ᱠᱟᱱᱟ᱾ ᱤᱧᱫᱩᱧ ᱢᱮᱱᱮᱫᱼᱟ, ᱟᱞᱚ ᱵᱚ ᱰᱷᱮᱨᱚᱜ ᱢᱟ, ᱜᱩᱡᱩᱜ ᱥᱚᱝᱠᱷᱟ ᱠᱚᱢᱚᱜ ᱢᱟ, ᱢᱟᱨᱟᱝ ᱵᱩᱨᱩ ᱦᱤᱨᱞᱟᱹ ᱛᱮ ᱟᱞᱚ ᱵᱚ ᱪᱟᱞᱟᱜ ᱢᱟ, ᱞᱟᱥᱴᱤᱝ ᱧᱚᱜᱚᱜ ᱢᱟ ᱵᱚ, ᱵᱤᱥᱛᱤ ᱫᱤᱱ ᱵᱟᱧᱪᱟᱣ ᱵᱚ ᱛᱟᱦᱮᱱ ᱢᱟ᱾ ᱟᱨ ᱡᱟᱦᱟᱸᱭ ᱠᱚ ᱢᱮᱱᱟᱜ ᱠᱚᱣᱟ ᱢᱟᱨᱟᱝ ᱢᱟᱨᱟᱝ ᱜᱚᱢᱠᱮ ᱠᱚ, ᱟᱨ ᱵᱟᱠᱷᱟᱱ ᱱᱤᱛᱚᱜ ᱨᱮᱱ ᱵᱟᱹᱵᱩ ᱜᱤᱫᱽᱨᱟᱹ ᱠᱚ, ᱥᱚᱢᱟᱡᱽ ᱞᱟᱹᱜᱤᱫ ᱠᱟᱹᱴᱤᱡ ᱠᱟᱹᱢᱤ ᱦᱚᱴᱚ ᱠᱟᱛᱮ ᱠᱚ ᱪᱟᱞᱟᱜ ᱢᱟ, ᱚᱱᱟᱧ ᱱᱮᱦᱚᱨᱚᱜᱼᱟ ᱡᱚᱛᱚ ᱦᱚᱲ ᱴᱷᱮᱱ᱾ ᱛᱚ ᱜᱚᱢᱠᱮ, ᱥᱳᱢᱵᱟᱨ ᱡᱟᱦᱟᱸ ᱫᱟᱜ ᱚᱱᱟ ᱢᱟ ᱱᱟᱦᱟᱜ ᱚᱱᱠᱟ ᱢᱟ ᱟᱹᱞᱤᱧ ᱢᱟ ᱴᱷᱟᱹᱣᱠᱟᱹ ᱢᱟ ᱵᱟᱹᱞᱤᱧ ᱢᱮᱱ ᱫᱟᱲᱮᱭᱟᱜᱼᱟ᱾ ᱫᱤᱥᱚᱢ ᱨᱮ ᱟᱹᱰᱤ ᱞᱮᱠᱟᱱ ᱜᱩᱨᱩ ᱠᱚ ᱚᱰᱚᱠᱮᱱᱟ᱾ ᱜᱩᱨᱩ ᱦᱤᱥᱟᱹᱵ ᱠᱟᱛᱮ ᱱᱚᱣᱟ ᱫᱚ ᱠᱤᱪᱷᱤ ᱦᱚᱸ ᱯᱟᱞᱮ ᱚᱱᱟ ᱩᱭᱦᱟᱹᱨ ᱞᱮᱱᱟ, ᱥᱳᱢᱵᱟᱨ ᱫᱚ ᱥᱩᱵᱷᱚ ᱫᱤᱱ ᱠᱟᱱᱟ᱾ ᱟᱫᱚ ᱥᱟᱱᱛᱟᱲ ᱨᱮᱱᱟᱜ ᱵᱟᱨ ᱦᱤᱥᱟᱹᱵ ᱛᱮᱢᱟ ᱡᱚᱛᱚ ᱫᱤᱱ ᱜᱮ ᱥᱩᱵᱷᱚᱣᱟ᱾ ᱡᱟᱦᱟᱸ ᱜᱮ ᱡᱩᱫᱤ ᱥᱤᱨᱡᱚᱱᱤᱭᱟᱹ ᱥᱤᱨᱡᱚᱱ ᱟᱠᱟᱫ ᱡᱟᱦᱟᱸ ᱵᱟᱨ, ᱚᱱᱟ ᱵᱟᱨ ᱫᱚ ᱚᱠᱟ ᱞᱮᱠᱟ ᱚᱥᱟᱹᱜᱩᱱ ᱵᱚ ᱢᱮᱱ ᱫᱟᱲᱮᱭᱟᱜᱼᱟ? ᱡᱟᱦᱟᱸ ᱵᱟᱨ ᱥᱤᱨᱡᱚᱱ ᱟᱠᱟᱱᱟ, ᱡᱟᱦᱟᱸ ᱵᱮᱱᱟᱣ ᱟᱠᱟᱱᱟ, ᱚᱱᱟ ᱫᱚ ᱥᱟᱹᱜᱩᱱ ᱜᱮᱭᱟ᱾ ᱚᱱᱟ ᱡᱮ ᱥᱳᱢᱵᱟᱨ ᱴᱷᱤᱠᱟ, ᱢᱚᱝᱜᱚᱞᱵᱟᱨ ᱵᱟᱭ ᱴᱷᱤᱠᱟ, ᱵᱩᱫᱷᱵᱟᱨ ᱵᱟᱭ ᱴᱷᱤᱠᱟ, ᱚᱱᱟ ᱠᱚᱫᱚ ᱟᱵᱚᱣᱟᱜ ᱩᱭᱦᱟᱹᱨ ᱵᱤᱪᱟᱹᱨ ᱨᱮᱱᱟᱜ ᱠᱟᱛᱷᱟ ᱠᱟᱱᱟ᱾ ᱟᱫᱚ ᱤᱧᱟᱹᱜ ᱦᱤᱥᱟᱹᱵ ᱛᱮᱫᱚ ᱥᱳᱢᱵᱟᱨ ᱠᱷᱚᱱ ᱮᱦᱚᱵ ᱠᱟᱛᱮ ᱨᱚᱵᱤᱵᱟᱨ ᱦᱟᱱᱛᱮ ᱡᱚᱛᱚ ᱥᱚᱢᱟᱱ ᱜᱮᱭᱟ, ᱡᱚᱛᱚ ᱫᱤᱱ ᱜᱮ ᱥᱟᱹᱜᱩᱱ ᱜᱮᱭᱟ᱾ ᱱᱚᱰᱮ ᱫᱚ ᱥᱩᱡᱩᱛ ᱥᱟᱠᱟᱢ ᱮᱢ ᱠᱟᱛᱮᱫ ᱜᱮ ᱱᱚᱰᱮ ᱫᱚ ᱡᱚᱵᱮ ᱫᱚ ᱦᱩᱭᱩᱜ ᱠᱟᱱᱟ᱾ ᱪᱮᱫᱟᱜ ᱪᱮ ᱥᱩᱡᱩᱛ ᱥᱟᱠᱟᱢ ᱫᱚ ᱱᱚᱣᱟ ᱞᱟᱹᱜᱤᱫ ᱛᱮ ᱮᱢᱚᱜ ᱠᱟᱱᱟ, ᱱᱚᱣᱟ ᱦᱚᱸᱵᱚ ᱵᱟᱲᱟᱭ ᱠᱟᱜ ᱫᱚᱨᱠᱟᱨ ᱡᱮ ᱛᱮᱦᱮᱧ ᱟᱵᱚᱨᱤᱱ ᱦᱚᱲ ᱠᱚ ᱪᱮᱫ ᱠᱚ ᱪᱤᱠᱟᱹᱭᱮᱫᱼᱟ? ᱛᱮᱦᱮᱧ ᱦᱟᱱᱟ ᱜᱷᱟᱴ ᱨᱮ ᱵᱟᱠᱚ ᱟᱬᱜᱚ ᱦᱚᱪᱚᱧ ᱠᱷᱟᱱ ᱱᱚᱣᱟ ᱜᱷᱟᱴ ᱨᱤᱧ ᱟᱬᱜᱚᱱᱟ᱾ ᱛᱚ ᱱᱚᱣᱟ ᱞᱟᱹᱜᱤᱫ ᱛᱮ ᱥᱩᱡᱩᱛ ᱥᱟᱠᱟᱢ ᱨᱮᱠᱷᱟᱱ ᱫᱚ ᱡᱟᱦᱟᱸᱭᱟᱜ ᱵᱮᱵᱟᱹᱲᱤᱡ ᱠᱟᱹᱢᱤ ᱦᱚᱨᱟ ᱠᱚᱨᱮ ᱡᱟᱦᱟᱸᱭ ᱠᱚ ᱥᱟᱹᱢᱤᱞᱚᱜ ᱠᱟᱱᱟ, ᱩᱱᱠᱩ ᱠᱚ ᱱᱚᱰᱮ ᱠᱚ ᱪᱤᱱᱦᱟᱹᱣᱜᱼᱟ, ᱪᱤᱱᱦᱟᱹᱴᱚᱜᱼᱟ ᱠᱚ᱾ ᱱᱚᱣᱟ ᱞᱟᱹᱜᱤᱫ ᱛᱮᱜᱮ ᱥᱩᱡᱩᱛ ᱥᱟᱠᱟᱢ ᱫᱚ ᱫᱚᱨᱠᱟᱨᱚᱜᱼᱟ᱾ ᱛᱚ ᱛᱤᱱᱟᱹᱜ ᱜᱟᱱ ᱚᱥᱛᱷᱤ ᱠᱚ ᱦᱮᱡ ᱟᱠᱟᱱᱟ ᱜᱚᱢᱠᱮ ᱱᱚᱰᱮ? ᱛᱚ ᱱᱤᱛ ᱫᱷᱟᱹᱨᱤᱡ ᱢᱟ ᱢᱟᱱᱮ 60 ᱠᱷᱚᱱᱟᱜ ᱪᱮᱛᱟᱱ ᱨᱮ ᱢᱮᱱᱟᱜ ᱠᱚᱣᱟ, ᱟᱨᱦᱚᱸ ᱦᱤᱡᱩᱜ ᱠᱟᱱ ᱜᱮᱭᱟ ᱠᱚ᱾ ᱛᱚᱵᱮ ᱠᱟᱛᱷᱟ ᱫᱚ ᱱᱚᱣᱟ ᱠᱟᱱᱟ ᱡᱮ ᱛᱮᱦᱮᱧ ᱱᱚᱰᱮ ᱞᱳᱣᱟ ᱞᱚᱲᱮ ᱛᱩᱯᱩᱱᱟᱹᱭ ᱜᱷᱟᱴ ᱨᱮᱫᱚ ᱱᱤᱱᱟᱹᱝ ᱥᱩᱵᱤᱫᱷᱟ ᱠᱚ ᱧᱟᱢᱮᱜᱼᱟ᱾ ᱡᱮᱦᱮᱛᱩ ᱱᱚᱰᱮ ᱧᱮᱞᱮᱫ ᱜᱮᱭᱟ ᱵᱚᱱ ᱱᱩᱱᱟᱹᱜ ᱢᱟᱨᱟᱝ ᱛᱩᱯᱩ ᱨᱮᱭᱟᱝ ᱴᱷᱟᱶ ᱢᱮᱱᱟᱜᱼᱟ, ᱟᱨ ᱚᱱᱟ ᱤᱫᱤᱛᱮ ᱱᱚᱰᱮ ᱫᱚ ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱫᱚ ᱚᱱᱟ ᱤᱫᱤᱛᱮ ᱱᱚᱰᱮ ᱫᱚ ᱡᱚᱛᱚ ᱦᱚᱲᱟᱜ ᱥᱩᱵᱤᱫᱷᱟ, ᱡᱚᱛᱚ ᱨᱚᱠᱚᱢᱟᱜ ᱥᱩᱵᱤᱫᱷᱟ ᱠᱚ ᱧᱟᱢᱮᱜᱼᱟ ᱦᱤᱡᱩᱜ ᱨᱮ ᱥᱮᱱᱚᱜ ᱨᱮ᱾ ᱛᱚ ᱚᱱᱟ ᱤᱫᱤ ᱠᱟᱛᱮ ᱛᱚ ᱱᱮᱥ ᱡᱟᱦᱟᱸ ᱧᱮᱞ ᱮᱱᱟ, ᱛᱚ ᱵᱟᱹᱲᱛᱤ ᱛᱮ ᱵᱟᱹᱲᱛᱤ ᱱᱚᱰᱮ ᱠᱚ ᱥᱚᱦᱚᱨ ᱥᱮᱴᱮᱨ ᱟᱠᱟᱱᱟ, ᱱᱚᱣᱟ ᱧᱮᱞᱚᱜᱚᱜ ᱠᱟᱱᱟ᱾ ᱫᱤᱥᱚᱢ ᱦᱚᱲ ᱪᱮᱫ ᱥᱟᱸᱫᱮᱥ ᱵᱤᱱ ᱮᱢᱟ ᱠᱚᱣᱟ? ᱫᱤᱥᱚᱢ ᱦᱚᱲ ᱫᱚ ᱟᱹᱞᱤᱧ ᱫᱚ ᱱᱚᱣᱟ ᱜᱮᱞᱤᱧ ᱮᱢᱟ ᱠᱚᱣᱟ, ᱥᱩᱡᱩᱛ ᱥᱟᱠᱟᱢ ᱫᱚ ᱱᱚᱣᱟ ᱞᱟᱹᱜᱤᱫ ᱜᱮᱵᱚᱱ ᱞᱟᱹᱠᱛᱤᱜ ᱠᱟᱱᱟ, ᱡᱮᱢᱚᱱ ᱵᱮᱵᱟᱹᱲᱤᱡ ᱠᱟᱹᱢᱤ ᱦᱚᱲ ᱠᱚ ᱡᱮᱢᱚᱱ ᱮᱴᱟᱜ ᱡᱟᱭᱜᱟ ᱨᱮ ᱟᱞᱚ ᱠᱚ ᱥᱚᱲᱚᱭ ᱵᱚᱞᱚᱱ ᱢᱟ, ᱱᱚᱣᱟ ᱞᱟᱹᱜᱤᱫ ᱛᱮᱜᱮ ᱚᱱᱟ ᱡᱤᱱᱤᱥ ᱫᱚ ᱞᱟᱹᱠᱛᱤᱜᱼᱟ᱾ ᱛᱚ ᱚᱱᱟ ᱤᱫᱤ ᱛᱮ ᱟᱹᱞᱤᱧ ᱫᱤᱥᱚᱢ ᱦᱚᱲ ᱱᱚᱣᱟ ᱥᱚᱱᱫᱮᱥ ᱞᱤᱧ ᱮᱢᱟ ᱠᱚ ᱠᱟᱱᱟ, ᱡᱮᱢᱚᱱ ᱱᱚᱣᱟ ᱞᱮᱠᱟᱱᱟᱜ ᱵᱮᱵᱟᱹᱲᱤᱡ ᱦᱚᱲ ᱠᱚ ᱡᱮᱢᱚᱱ ᱵᱮᱵᱟᱹᱲᱤᱡ ᱦᱚᱨᱛᱮ ᱟᱞᱚ ᱠᱚ ᱪᱟᱞᱟᱜ ᱢᱟ, ᱱᱚᱣᱟ ᱨᱮᱭᱟᱜ ᱴᱮᱠᱟᱣ ᱫᱟᱨᱟᱢ ᱫᱚ ᱱᱚᱣᱟ ᱠᱟᱱᱟ ᱢᱮᱱᱛᱮ ᱟᱹᱞᱤᱧ ᱥᱚᱱᱫᱮᱥ ᱞᱤᱧ ᱮᱢᱮᱜᱼᱟ᱾ ᱛᱚᱵᱮ ᱛᱮᱦᱮᱧ ᱫᱚ ᱰᱤᱥᱮᱢᱵᱚᱨ 30, ᱡᱮᱛᱮ ᱦᱚᱲ ᱯᱤᱲ ᱵᱮᱨᱮᱫ ᱠᱟᱛᱮ ᱴᱚᱞᱟ ᱴᱚᱞᱟ ᱯᱤᱲ ᱯᱟᱨᱜᱟᱱᱟ ᱛᱟᱵᱚᱱᱮ ᱵᱩᱡᱷᱟᱹᱣᱟᱫ ᱠᱚᱣᱟ, ᱢᱤᱫ ᱫᱤᱱ ᱛᱮᱵᱚᱱ ᱟᱬᱜᱚᱱᱟ᱾ ᱟᱯᱟᱱ ᱟᱹᱯᱤᱱ ᱪᱮᱫᱟᱜ ᱵᱚᱱ ᱢᱟᱨᱟᱝ ᱯᱟᱨᱟᱵᱽ ᱢᱟᱲᱟᱝ ᱨᱮ ᱦᱩᱭᱩᱜ ᱠᱟᱱᱟ, ᱯᱤᱴᱷᱟᱹ ᱛᱟᱵᱮᱱ ᱦᱟᱺᱰᱤ ᱯᱟᱹᱣᱨᱟᱹ ᱵᱚᱱ ᱵᱚᱸᱜᱟᱭᱟ᱾ ᱚᱱᱟ ᱞᱟᱹᱜᱤᱫ ᱛᱮ ᱟᱹᱜᱤᱞ ᱠᱷᱚᱱ ᱠᱚ ᱢᱮᱱ ᱟᱹᱜᱩ ᱟᱠᱟᱫ ᱡᱮ ᱵᱟᱝᱟ, ᱯᱟᱨᱟᱵᱽ ᱢᱟᱲᱟᱝ ᱨᱮ ᱫᱤᱱ ᱢᱟ ᱵᱟᱠᱚ ᱧᱟᱢ ᱞᱟᱜ, ᱛᱮᱠᱚ ᱧᱟᱢ ᱞᱟᱜ, ᱚᱱᱟ ᱫᱚ ᱩᱱᱠᱩ ᱠᱚ ᱵᱟᱲᱟᱭᱟ᱾ ᱩᱱᱠᱩ ᱜᱮᱠᱚ ᱱᱮᱰᱟ ᱫᱚᱦᱚ ᱟᱠᱟᱫ ᱡᱮ ᱵᱟᱝ, ᱰᱤᱥᱮᱢᱵᱚᱨ 30 ᱠᱷᱟᱱ ᱫᱚ ᱟᱵᱚ ᱥᱩᱨᱩᱜ ᱟᱵᱚᱱ ᱯᱟᱨᱟᱵᱽ ᱥᱩᱨ, ᱤᱱᱟᱹᱜ ᱛᱮᱜᱮ ᱯᱤᱴᱷᱟᱹ ᱛᱟᱵᱮᱱ ᱦᱟᱺᱰᱤ ᱯᱟᱹᱣᱨᱟᱹ ᱵᱚᱱ ᱵᱚᱸᱜᱟ ᱫᱟᱲᱮᱭᱟᱜᱼᱟ ᱨᱟᱹᱥᱠᱟᱹ ᱨᱮ᱾ ᱛᱚᱵᱮ ᱛᱮᱦᱮᱧ ᱚᱱᱟᱛᱮ ᱟᱵᱚ ᱱᱩᱱᱟᱹᱜ ᱥᱟᱸᱜᱮ ᱦᱚᱲ ᱫᱚᱵᱚᱱ ᱢᱤᱫ ᱴᱷᱮᱱ ᱟᱠᱟᱱᱟ᱾ ᱚᱠᱚᱭ? ᱩᱱᱠᱩ ᱯᱤᱲ ᱯᱟᱨᱜᱟᱱᱟ ᱜᱩᱱ ᱛᱮ᱾ ᱚᱠᱟ ᱚᱠᱟ ᱡᱟᱭᱜᱟ ᱠᱷᱚᱱ ᱛᱮᱦᱮᱧ ᱱᱚᱰᱮ ᱠᱚ ᱦᱮᱡ ᱟᱠᱟᱱᱟ? ᱱᱚᱣᱟ ᱡᱟᱡᱽᱯᱩᱨ ᱠᱷᱚᱱ, ᱰᱷᱮᱝᱠᱟᱱᱟᱞ ᱠᱷᱚᱱ, ᱛᱚᱵᱮ ᱮᱸᱰᱮ ᱠᱷᱚᱱ ᱪᱮᱛᱟᱱ ᱠᱤᱧᱡᱷᱤᱨ ᱠᱷᱚᱱ, ᱚᱸᱰᱮ ᱠᱷᱚᱱᱟᱜ ᱵᱷᱚᱫᱨᱚᱠ ᱯᱟᱦᱴᱟ ᱨᱮᱱ, ᱵᱷᱚᱫᱨᱚᱠ ᱰᱤᱥᱴᱨᱤᱠᱴ ᱨᱮᱱ ᱠᱚ ᱦᱮᱡ ᱟᱠᱟᱱᱟ᱾ ᱟᱨ ᱯᱩᱲᱩᱥᱤ ᱡᱟᱦᱟᱸ ᱵᱟᱝ ᱰᱤᱥᱴᱨᱤᱠᱴ ᱢᱮᱱᱟᱜᱼᱟ, ᱚᱱᱟ ᱰᱤᱥᱴᱨᱤᱠᱴ ᱠᱷᱚᱱ ᱫᱚ ᱡᱮᱛᱮ ᱠᱚ ᱦᱮᱡ ᱟᱠᱟᱱ ᱛᱟᱵᱚᱱᱟ᱾ ᱱᱚᱰᱮᱱᱟᱜ ᱨᱤᱯᱳᱨᱴ ᱧᱮᱞᱚᱜ ᱠᱟᱱᱟ, ᱞᱤᱥᱴ ᱵᱟᱝ ᱧᱮᱞᱚᱜ ᱠᱟᱱᱟ, ᱚᱱᱟ ᱞᱤᱥᱴ ᱦᱤᱥᱟᱹᱵ ᱛᱮᱞᱤᱧ ᱢᱮᱱ ᱦᱚᱪᱚ ᱫᱟᱲᱮᱭᱟᱜ ᱠᱟᱱᱟ᱾ ᱟᱨ ᱱᱚᱣᱟ ᱢᱟ 250 ᱠᱷᱚᱱ ᱪᱮᱛᱟᱱ ᱨᱮ ᱛᱟᱵᱚᱱ ᱠᱚ ᱦᱮᱡ ᱮᱱ ᱛᱮ, ᱩᱱᱟᱹᱜ ᱢᱟᱱᱮ ᱵᱟᱨᱭᱟ ᱯᱮᱭᱟ ᱯᱩᱲᱩᱥᱤ ᱰᱤᱥᱴᱨᱤᱠᱴ ᱢᱮᱱᱟᱜᱼᱟ, ᱩᱱᱠᱩ ᱚᱸᱰᱮᱱ ᱠᱚᱦᱚᱸ ᱠᱚ ᱦᱮᱡ ᱮᱱ ᱠᱷᱟᱱ ᱫᱚ ᱱᱚᱝᱠᱟ ᱜᱮ ᱵᱷᱤᱲᱚᱜᱼᱟ ᱡᱟᱭᱡᱩᱜᱽ ᱜᱮ᱾